ᱛᱟᱦᱞᱮ ᱛᱤᱱᱟᱹᱜ ᱢᱚᱡᱽ ᱠᱩᱨᱤ ᱢᱚᱱᱮ ᱠᱟ, ᱦᱮᱸ, ᱛᱤᱱᱟᱹᱜ ᱢᱚᱡᱽ ᱧᱮᱞᱚᱜ ᱠᱟᱱᱟ ᱠᱷᱟᱹᱞᱤ᱾ ᱨᱩᱸᱰᱟᱹ ᱠᱟᱱᱟᱭ᱾ ᱩᱱᱠᱩ ᱛᱟᱦᱞᱮ ᱥᱮᱸᱫᱽᱨᱟ ᱠᱚᱲᱟ᱾ ᱦᱮᱸ, ᱥᱟᱠᱨᱟᱛ ᱠᱚᱲᱟ ᱛᱟᱦᱞᱮ ᱩᱱᱠᱩ᱾ ᱥᱮ ᱧᱮᱞᱚᱜ ᱠᱟᱱᱟ᱾ ᱛᱤᱱᱟᱹᱜ ᱜᱟᱱ ᱦᱩᱭᱩᱜᱼᱟ, ᱛᱤᱱᱟᱹᱜ ᱜᱟᱱ ᱦᱩᱭᱩᱜᱼᱟ? Best prize. ᱥᱟᱠᱨᱟᱛ ᱨᱮᱱᱟᱜ ᱢᱮᱱ ᱚᱯᱷ the match. ᱨᱩᱸᱰᱟᱹ ᱧᱮᱞ ᱴᱷᱤᱠ ᱠᱟᱛᱮ ᱩᱰᱩᱠ ᱯᱮ᱾ ᱜᱚᱡ ᱵᱟᱲᱟ ᱠᱟᱛᱮ ᱨᱩᱸᱰᱟᱹ ᱠᱚ ᱧᱮᱞᱚᱜᱼᱟ᱾ ᱚᱱᱠᱟ᱾ ᱮ, ᱵᱟᱱᱟᱨ ᱥᱟᱵᱮ ᱵᱮᱱ, ᱵᱟᱱᱟᱨ ᱠᱟᱴᱟ᱾ ᱮ, ᱛᱚ ᱵᱷᱟᱭ, ᱮ, ᱛᱚ ᱵᱷᱟᱭ᱾ ᱢᱟ, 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 ᱪᱷᱚᱵᱤ ᱢᱮ᱾ ᱟᱝᱨᱚᱵ ᱮᱢ ᱞᱟᱴᱷᱟ ᱦᱚᱪᱚᱭᱟ ᱥᱮ? ᱦᱮᱸ, ᱚᱱᱠᱟ, ᱚᱱᱠᱟ᱾ ᱪᱚᱯᱮ, ᱪᱚᱯᱮ᱾ ᱛᱤᱸᱜᱩ ᱢᱮ᱾ ᱯᱷᱮᱰ ᱠᱚ, ᱯᱷᱮᱰ ᱠᱚ, ᱯᱷᱮᱰ ᱠᱚ᱾ ᱛᱤᱸᱜᱩ ᱢᱮ᱾ ᱱᱩᱠᱩ, ᱱᱩᱠᱩ ᱦᱚᱸ, ᱱᱩᱠᱩ ᱦᱚᱸ᱾ ᱦᱮᱸ, ᱚᱱᱠᱟ, ᱚᱱᱠᱟ᱾ ᱠᱚᱭᱚᱜ ᱢᱮ, ᱠᱚᱭᱚᱜ ᱢᱮ᱾ ᱠᱚᱭᱚᱜ ᱢᱮ, ᱳᱭ ᱛᱚ᱾ ᱥᱟᱠᱨᱟᱛ ᱠᱚᱲᱟ᱾ ᱯᱷᱮᱰ ᱥᱮ, ᱯᱷᱮᱰ ᱥᱮ᱾ ᱤᱧᱟᱹᱜ ᱯᱮᱰ ᱨᱮ ᱟᱢ ᱥᱟᱵ ᱠᱟᱫᱮᱭᱟ, ᱟᱢ ᱥᱮᱫ ᱜᱮ ᱫᱟᱹᱲᱮᱫ ᱠᱟᱱ ᱛᱟᱦᱮᱸᱫ, ᱠᱤᱱᱛᱩ ᱟᱢ ᱫᱟᱹᱲ ᱦᱚᱪᱚ ᱴᱷᱤᱠ ᱜᱮᱭᱟ, ᱟᱢ ᱫᱚ ᱪᱮᱫᱟᱜ ᱮᱢ ᱥᱟᱵ ᱠᱮᱫᱮᱭᱟ? ᱮ, ᱠᱟᱛᱷᱟ ᱦᱤᱡᱩᱜ ᱢᱟ ᱞᱟᱝ᱾ ᱮ, ᱛᱚ ᱵᱷᱟᱭ, ᱪᱷᱚᱵᱤ ᱞᱤᱧ ᱱᱮᱣᱟ᱾ ᱮ, ᱠᱟᱛᱷᱟ ᱥᱟᱵᱮ ᱢᱮ, ᱦᱟᱱᱛᱮ ᱪᱟᱞᱟᱜ᱾ ᱱᱩᱭ ᱠᱟᱱ ᱛᱟᱞᱮ ᱦᱤᱨᱳ, ᱢᱮᱱ ᱚᱯᱷ the ᱥᱩᱨ ᱧᱚᱜ ᱵᱮᱱ, ᱥᱩᱨ ᱧᱚᱜ ᱵᱮᱱ᱾ ᱵᱷᱤᱞᱚᱜ ᱵᱮᱱᱟᱣ ᱢᱮ᱾ ᱵᱷᱤᱞᱚᱜ ᱜᱮᱛᱚ ᱪᱟᱞᱟᱜ ᱠᱟᱱᱟ, ᱪᱮᱫ ᱮᱢ ᱧᱮᱞ ᱫᱟ? ᱠᱚᱭᱚᱜ ᱵᱮᱱ ᱦᱟᱱᱛᱮ᱾ ᱛᱚᱵᱮ ᱨᱩᱸᱰᱟᱹ᱾ ᱪᱮᱫ ᱥᱮ ᱡᱤᱣᱟᱹ ᱜᱮ ᱧᱮᱞᱚᱜ ᱠᱟᱱᱟ ᱯᱮ? ᱪᱮᱫ ᱜᱮ ᱥᱟᱵ ᱠᱟᱫᱮᱭᱟ, ᱱᱟᱱᱟ ᱯᱟᱨᱟ ᱧᱮᱞᱚᱜ ᱠᱟᱱᱟ᱾ ᱱᱤᱛᱚᱜ ᱧᱮᱞ ᱢᱮ᱾ ᱦᱤᱨᱳ ᱚᱯᱷ the match ᱤᱢᱟᱹᱧ ᱯᱮᱭᱟ᱾ ᱦᱤᱨᱳ ᱚᱯᱷ the match. ᱦᱮᱸ? ᱱᱩᱭ ᱛᱟᱞᱮ᱾ ᱛᱤᱱ ᱢᱟᱨᱟᱝ? ᱤᱧ ᱵᱟᱲᱟ ᱫᱩᱲᱩᱵ ᱛᱮᱜᱮ ᱢᱚᱡᱽ ᱛᱮ ᱪᱮᱭᱟᱨ ᱢᱮ᱾ ᱜᱟᱫᱟ᱾ ᱟᱢ ᱥᱚᱢᱟᱱ ᱦᱩᱭᱩᱜᱼᱟ ᱵᱮ᱾ ᱦᱳᱭ, ᱤᱭᱟᱹ ᱯᱟᱨᱚ᱾ ᱟᱢ ᱥᱚᱢᱟᱱ ᱦᱩᱭᱩᱜᱼᱟ᱾ ᱮ ᱵᱟᱝ, ᱦᱳᱭ, ᱡᱚᱢ ᱵᱟᱥ ᱡᱚᱢ᱾ ᱩᱱᱤ ᱥᱚᱢᱟᱱ ᱦᱩᱭᱩᱜᱼᱟ᱾ ᱳᱭ, ᱳᱭ, ᱳᱭ᱾ ᱫᱤᱯᱩ ᱡᱚᱢ᱾ ᱫᱤᱯᱩ ᱪᱟᱞᱟᱣ ᱥᱮ? ᱵᱟᱭ ᱪᱤᱠᱟᱹ, ᱵᱟᱭ ᱪᱤᱠᱟᱹ᱾ ᱵᱟᱝ, ᱵᱟᱭ ᱪᱤᱠᱟᱹ, ᱜᱚᱡ ᱜᱮᱭᱟ, ᱜᱚᱡ ᱜᱮᱭᱟ, ᱜᱚᱡ ᱜᱮᱭᱟ᱾ ᱵᱟᱭ ᱪᱟᱞᱟᱜ, ᱪᱚ᱾ ᱪᱤᱞᱤ ᱠᱟᱱᱟᱭ? ᱨᱩᱸᱰᱟᱹ, ᱨᱩᱸᱰᱟᱹ, ᱨᱩᱸᱰᱟᱹ᱾ ᱪᱤᱞᱤ ᱠᱟᱱᱟᱭ ᱢᱟᱱᱩ? ᱪᱤᱞᱤ ᱠᱟᱱᱟᱭ, ᱪᱤᱞᱤ ᱠᱟᱱᱟᱭ? ᱧᱮᱞ ᱠᱟᱫᱮ ᱜᱮᱭᱟᱢ? ᱵᱟᱢ ᱧᱮᱞ ᱠᱟᱫᱮᱭᱟ? ᱦᱮᱸ? ᱢᱟ, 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 ᱤᱭᱟᱹ ᱠᱚᱨ ᱯᱮ, ᱛᱟᱲᱟᱛᱟᱲᱤ ᱠᱚᱨ ᱯᱮ᱾ ᱢᱟ, ᱢᱟ᱾ ᱦᱮᱸ, ᱛᱚᱵᱮ᱾ ᱮ, ᱵᱟᱢᱟ, ᱮ, ᱫᱚᱦᱚ ᱠᱚ ᱯᱮ, ᱪᱩᱯ, ᱪᱩᱯ᱾ ᱟᱵᱚ ᱫᱚᱦᱚ ᱠᱚ ᱯᱮ᱾ ᱦᱮᱸ, ᱢᱟ᱾ ᱮ ᱜᱟᱫᱟ᱾ ᱦᱮᱸ, ᱠᱚᱭᱚᱜ ᱢᱮ ᱵᱟ᱾ ᱥᱤᱠᱟᱨᱤ᱾ ᱦᱮᱸ, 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 ᱢᱟ, ᱢᱟ, ᱛᱤ ᱫᱚ ᱵᱟᱭ ᱨᱟᱠᱟᱵ ᱦᱚᱪᱚ ᱠᱟᱜ ᱛᱤᱧᱟᱹ ᱢᱚᱡᱽ ᱛᱮ, ᱜᱟᱫᱷᱟ ᱠᱚ ᱪᱷᱚᱵᱤ ᱟᱲᱟᱜ ᱠᱮᱫᱟ᱾ ᱮ, ᱥᱟᱵ ᱠᱚ ᱢᱤᱫ ᱢᱤᱫ ᱛᱮ᱾ ᱥᱟᱵ ᱠᱚᱯᱮ, ᱥᱟᱵ ᱠᱚᱯᱮ᱾ ᱮᱠᱮᱱ ᱤᱭᱟᱹ ᱨᱮᱢ ᱫᱚᱦᱚ ᱠᱟᱜ, ᱴᱤᱵᱷᱤ ᱠᱚᱨᱮ᱾ ᱨᱩᱸᱰᱟᱹ, ᱨᱩᱸᱰᱟᱹ ᱟᱹᱜᱩᱭ ᱯᱮ ᱞᱟᱦᱟ᱾ ᱢᱟᱲᱟᱝ ᱥᱮᱫ ᱯᱟᱲᱟᱣ ᱥᱟᱵ ᱮᱫ ᱠᱚ ᱢᱟ᱾ ᱚᱲᱟᱜ ᱵᱟᱝ ᱪᱟᱞᱟᱣ ᱮᱱᱟ? ᱮ, ᱚᱱᱛᱮ ᱠᱚ ᱚᱱᱛᱮ᱾ ᱮ, ᱤᱧᱮ ᱥᱤ ᱠᱚᱨ ᱫᱤᱧᱟ᱾ ᱱᱚᱣᱟ ᱫᱚ ᱦᱩᱭᱩᱜ ᱠᱟᱱᱟ ᱢᱤᱥᱴᱟᱨ ᱯᱟᱣᱟᱨ ᱨᱮᱱᱟᱜ ᱤᱭᱟᱹ ᱠᱟᱱᱟ᱾ ᱵᱤᱡᱽᱞᱤ ᱠᱟᱨᱮᱠᱴ ᱠᱟᱱᱟ᱾ ᱠᱩᱨᱫᱤ, ᱠᱩᱨᱫᱤ ᱧᱮᱞᱚᱢ᱾ ᱨᱩᱸᱰᱟᱹ᱾ ᱯᱷᱳᱱ ᱵᱟᱹᱭ ᱫᱚ ᱛᱚᱠᱷᱚᱱ ᱪᱤᱠᱟᱹᱭᱟ? ᱯᱷᱳᱱ ᱤᱫᱤ ᱠᱟᱛᱮ ᱪᱤᱠᱟᱹᱭᱟ? ᱯᱷᱳᱱ ᱠᱮᱢᱮᱨᱟᱭᱟ ᱥᱮ ᱩᱱᱤ ᱨᱩᱸᱰᱟᱹᱧ ᱜᱚᱡᱮᱭᱟ, ᱞᱟᱹᱭ ᱢᱮ᱾ ᱪᱟᱹᱱᱤ ᱞᱮᱠᱟ ᱠᱚᱨᱟᱣ ᱯᱮ᱾ ᱫᱟᱞ ᱞᱚᱞᱚ ᱫᱟᱜ ᱨᱮ ᱪᱟᱹᱰᱤᱭᱟ, ᱫᱤᱭᱮᱢ ᱨᱟᱯᱟᱜ ᱠᱮᱫᱮ ᱜᱮ, ᱢᱚᱡᱽ ᱛᱮ ᱥᱟᱵᱚᱱ ᱫᱤᱭᱮ, ᱤᱭᱟᱹ ᱠᱚ ᱫᱤᱭᱮ᱾ ᱥᱟᱵᱚᱱ ᱫᱤᱭᱮ ᱯᱨᱚᱛᱷᱚᱢ ᱫᱚ ᱰᱟᱹᱵᱽᱨᱟᱹ ᱥᱟᱯᱷᱟ ᱤᱫᱤ ᱦᱩᱭᱩᱜ ᱠᱟᱱᱟ᱾ ᱦᱮᱸ᱾ ᱠᱩᱥᱤᱭᱟᱜ ᱫᱚ, ᱦᱮᱸ᱾ ᱩᱱᱠᱩ ᱤᱭᱟᱹ ᱜᱩᱱᱴᱷᱤ ᱫᱷᱟᱹᱵᱤᱡ ᱛᱟᱦᱮᱱ ᱛᱟᱠᱚᱣᱟ, ᱦᱮᱸ᱾ ᱟᱨ ᱯᱩᱥᱤᱭᱟᱜ ᱫᱚ ᱯᱷᱮᱰ ᱫᱷᱟᱹᱵᱤᱡ᱾ ᱦᱮᱸ, ᱟᱹᱰᱤ ᱥᱟᱺᱜᱤᱧ᱾ ᱪᱤᱞᱤ ᱠᱟᱱᱟᱭ ᱢᱚᱱᱳ? ᱦᱮᱸ, ᱪᱤᱞᱤ ᱠᱟᱱᱟᱭ? ᱦᱮᱸ? ᱯᱩᱪᱤ? ᱢᱟᱱᱮ ᱨᱩᱸᱰᱟᱹ ᱠᱟᱱᱟ, ᱨᱩᱸᱰᱟᱹ᱾ ᱱᱚᱸᱰᱮ ᱫᱚ ᱚᱠᱟᱢ ᱧᱮᱞᱟ? ᱱᱤᱛᱚᱜ ᱫᱚ ᱵᱟᱠᱚ ᱧᱮᱞ ᱠᱚᱣᱟ᱾ ᱦᱟᱯᱳᱭ, ᱦᱩᱭ ᱞᱮᱱ ᱜᱮ ᱦᱟᱸᱜ, ᱟᱫᱚ ᱯᱮ ᱧᱮᱞᱮᱭᱟ ᱦᱟᱸᱜ᱾ ᱪᱤᱞᱤ ᱵᱷᱩᱥ ᱜᱩᱰᱩ? ᱚᱠᱟ ᱨᱮᱵᱮᱱ ᱧᱟᱢ ᱞᱮᱫᱮᱭᱟ? ᱥᱟᱠᱨᱟᱛ ᱠᱚᱲᱟ ᱧᱮᱞ ᱠᱚ ᱛᱟᱞᱮ ᱯᱮ᱾ ᱚᱠᱟ ᱨᱮᱵᱮᱱ ᱧᱟᱢ ᱞᱮᱫᱮᱭᱟ? ᱡᱚᱛᱚ ᱦᱚᱲ ᱡᱚᱦᱟᱨ ᱯᱮ, ᱟᱵᱟᱨ ᱥᱟᱠᱨᱟᱛ ᱵᱚᱱ ᱪᱟᱞᱟᱜᱼᱟ᱾ ᱡᱚᱦᱟᱨ, ᱡᱚᱦᱟᱨ᱾ ᱟᱵᱟᱨ ᱱᱮᱠᱥᱴ ᱵᱷᱤᱰᱤᱭᱳ ᱧᱮᱞ ᱧᱟᱢ ᱛᱟᱵᱚᱱᱟ ᱯᱮ᱾ ᱵᱟᱨᱭᱟ ᱯᱮᱭᱟ ᱨᱩᱸᱰᱟᱹ᱾ ᱦᱮᱸ᱾ ᱢᱮᱱᱟᱜ ᱠᱚᱣᱟ ᱵᱷᱟᱭᱟ᱾ ᱢᱮᱱᱟᱜ ᱠᱚᱣᱟ᱾ ᱛᱤᱦᱤᱧ ᱫᱚ ᱢᱤᱫᱴᱮᱡ, ᱟᱵᱟᱨ ᱛᱟᱭᱱᱚᱢ ᱛᱮ ᱵᱟᱨᱭᱟ ᱯᱮᱭᱟ᱾ ᱦᱮᱸ᱾ ᱥᱟᱹᱛ ᱠᱮᱫᱟ ᱯᱮ, ᱥᱟᱹᱛ ᱠᱮᱫ ᱠᱚᱣᱟ ᱯᱮ?